ᱯᱩᱭᱞᱩ ᱨᱮ ᱥᱟᱱᱟᱢ ᱠᱚᱜᱮ ᱡᱚᱦᱟᱨ ᱛᱟᱵᱚ᱾ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚ? ᱟᱥᱟᱭᱟᱹᱧ ᱵᱮᱥ ᱨᱮᱜᱮ ᱢᱮᱱᱟᱜ ᱯᱮᱭᱟ ᱯᱟᱞᱮ᱾ ᱤᱧ ᱦᱚᱸ ᱟᱹᱰᱤ ᱱᱟᱯᱟᱭ ᱨᱮ ᱢᱤᱱᱟᱹᱧᱟ᱾ ᱟᱨ ᱛᱚ ᱱᱚᱜᱼᱚ ᱱᱚᱝᱠᱟ ᱫᱤᱥᱚᱢ ᱨᱮ ᱢᱤᱱᱟᱹᱧᱟ ᱱᱟᱦᱟᱜ ᱛᱮᱦᱮᱧ ᱫᱚ᱾ ᱟᱨ ᱦᱚᱞᱟ ᱜᱤᱧ ᱦᱮᱡ ᱨᱩᱣᱟᱹᱲ ᱮᱱᱟ ᱫᱩᱥᱨᱟᱹ ᱪᱟᱞᱟᱣ ᱠᱟᱛᱮ᱾ ᱟᱨ ᱱᱚᱛᱮᱱᱟᱜ ᱱᱟᱡᱟᱨᱟ ᱯᱮ ᱧᱮᱞ ᱫᱟᱲᱮᱭᱟᱜ ᱠᱟᱱᱟ, ᱩᱱᱟᱹᱜ ᱯᱚᱦᱚᱭ ᱫᱟᱜ ᱟᱠᱟᱫ ᱫᱚ, ᱢᱟᱱᱮ ᱱᱚᱜᱼᱚ ᱱᱚᱰᱮ ᱫᱟᱜ ᱯᱮᱨᱮᱡ ᱟᱠᱟᱱᱟ᱾ ᱵᱟᱹᱫᱽ ᱛᱤᱱᱟᱹᱜ ᱞᱟᱛᱟᱨ ᱨᱮ ᱛᱟᱦᱮᱸᱭᱮᱱᱟ, ᱦᱟᱱᱮ ᱦᱟᱸᱰᱮ ᱫᱷᱟᱹᱨᱤᱡ᱾ ᱟᱨ ᱱᱚᱣᱟ ᱫᱚ ᱜᱷᱩᱴᱩ ᱵᱟᱹᱫᱽ ᱠᱟᱱᱟ᱾ ᱱᱚᱣᱟ ᱜᱷᱩᱴᱩ ᱵᱟᱹᱫᱽ ᱨᱮᱜᱮ ᱩᱱᱟᱹᱜ ᱥᱚᱠᱛᱚ ᱫᱟᱜ᱾ ᱛᱚ ᱱᱚᱜᱼᱚ ᱱᱚᱝᱠᱟ ᱱᱟᱡᱟᱨᱟ᱾ ᱦᱮᱸ? ᱵᱟᱝ ᱠᱟᱱᱟ᱾ ᱱᱚᱣᱟ ᱪᱮᱫ ᱩᱫ ᱪᱚᱠᱚ ᱢᱮᱛᱟᱜᱼᱟ? ᱯᱷᱟᱭᱱᱟᱞᱤ ᱱᱤᱛᱚᱜ ᱫᱚ ᱛᱟᱵᱚ ᱚᱱᱟ ᱡᱮᱨᱚᱠᱥ ᱫᱚᱠᱟᱱ ᱥᱮᱫ ᱤᱧ ᱪᱟᱞᱟᱣ ᱧᱚᱜᱚᱜ ᱠᱟᱱᱟ᱾ ᱟᱨ ᱠᱟᱹᱢᱤ ᱠᱟᱹᱴᱤᱡ ᱢᱮᱱᱟᱜ ᱧᱚᱜᱼᱟ, ᱚᱱᱟ ᱡᱮᱨᱚᱠᱥ ᱠᱚ ᱫᱚᱨᱠᱟᱨᱚᱜ ᱠᱟᱱᱟ, ᱡᱮᱨᱚᱠᱥ ᱵᱟᱲᱟ ᱟᱹᱜᱩ ᱧᱚᱜ ᱞᱟᱹᱜᱤᱫ᱾ ᱛᱚ ᱯᱟᱜᱚ ᱢᱟ ᱱᱟᱦᱟᱜ ᱛᱮᱦᱮᱧ ᱢᱟ ᱱᱚᱜᱼᱚ ᱱᱚᱝᱠᱟ ᱴᱷᱤᱠ ᱴᱷᱟᱠ ᱜᱮ ᱮᱢ ᱟᱠᱟᱫᱼᱟᱭ᱾ ᱟᱨ ᱥᱮᱛᱟᱜ ᱵᱮᱲᱟ ᱫᱚ ᱟᱹᱰᱤ ᱥᱚᱠᱛᱚ ᱦᱚᱭ ᱫᱟᱜᱮᱫ ᱛᱟᱦᱮᱸ ᱫᱚ, ᱟᱨ ᱱᱤᱛᱚᱜ ᱫᱚ ᱯᱷᱟᱫᱟ ᱧᱚᱜ ᱟᱠᱟᱫᱼᱟᱭ᱾ ᱚᱸᱰᱮ ᱜᱟᱹᱰᱤ ᱛᱤᱧ ᱫᱚᱦᱚ ᱟᱠᱟᱫᱼᱟ᱾ ᱱᱩᱠᱩ ᱱᱚᱝᱠᱟ ᱢᱮᱨᱚᱢ ᱠᱚᱠᱚ ᱛᱚᱞ ᱵᱟᱲᱟ ᱟᱠᱟᱱᱟ᱾ ᱯᱷᱟᱭᱱᱟᱞᱤ ᱱᱤᱛᱚᱜ ᱫᱚᱧ ᱚᱰᱚᱠ ᱮᱱᱟ ᱛᱟᱵᱚ᱾ ᱚᱸᱰᱮ ᱡᱟᱦᱟᱱᱟᱜ ᱡᱮᱨᱚᱠᱥ ᱫᱚᱠᱟᱱᱤᱧ ᱪᱟᱞᱟᱣ ᱧᱚᱜᱚᱜ ᱠᱟᱱᱟ᱾ ᱟᱨ ᱚᱱᱟ ᱠᱚᱧ ᱡᱮᱨᱚᱠᱥ ᱵᱟᱲᱟ ᱟᱹᱜᱩ ᱞᱮᱜᱮ, ᱛᱟᱨᱯᱚᱨᱮ ᱵᱟᱝ ᱢᱟᱦᱫᱮᱨ ᱦᱤᱞᱳᱜ ᱵᱷᱩᱵᱽᱱᱮᱥᱚᱨ ᱤᱧ ᱪᱟᱞᱟᱣ ᱞᱮᱱ ᱛᱟᱦᱮᱸᱫ, ᱚᱱᱛᱮ ᱠᱷᱚᱱ ᱦᱚᱞᱟ ᱜᱤᱧ ᱦᱮᱡ ᱨᱩᱣᱟᱹᱲ ᱮᱱᱟ᱾ ᱛᱚ ᱱᱚᱜᱼᱚ ᱱᱚᱝᱠᱟ ᱱᱟᱡᱟᱨᱟ ᱧᱮᱞ ᱫᱟᱲᱮᱭᱟᱜ ᱠᱟᱱᱟ ᱯᱮ ᱟᱞᱮ ᱥᱮᱫᱟᱜ᱾ ᱟᱨ ᱛᱤᱱᱟᱹᱜ ᱱᱟᱯᱟᱭ ᱫᱟᱨᱮ ᱠᱚ ᱨᱚᱦᱚᱭ ᱟᱠᱟᱫᱼᱟ ᱱᱚᱣᱟ ᱠᱚᱨᱮ᱾ ᱛᱚ ᱱᱚᱜᱼᱚ ᱱᱚᱰᱮ ᱯᱟᱱ ᱱᱟᱦᱟᱜ ᱤᱧ ᱡᱚᱢ ᱧᱚᱜ ᱞᱟᱹᱜᱤᱫ ᱛᱟᱵᱚ᱾ ᱦᱮᱸ? ᱟᱨ এই না যিবি। ᱯᱟᱱ ᱦᱚᱵᱚ? নাই বাপু। ᱱᱟᱭ᱾ ᱛᱚ ᱯᱟᱱ ᱵᱟᱹᱪᱩᱜ ᱟᱹᱱᱤᱡ ᱛᱮ ᱟᱹᱰᱤ ᱫᱤᱱ ᱠᱷᱚᱱ ᱯᱟᱱ ᱵᱟᱭ ᱡᱚᱢ ᱟᱠᱟᱱᱟ᱾ ᱯᱟᱱ ᱠᱟᱹᱴᱤᱡ ᱡᱚᱢ ᱧᱚᱜ ᱦᱩᱭᱩᱜᱼᱟ᱾ ᱚᱸᱰᱮ ᱯᱟᱱᱤᱧ ᱠᱤᱨᱤᱧᱟ ᱢᱮᱱᱛᱮ ᱯᱟᱱ ᱢᱟ ᱵᱟᱭ ᱧᱟᱢ ᱞᱮᱱᱟ᱾ ᱟᱫᱚ ᱡᱟᱣ ᱫᱚ ᱥᱚᱯᱷᱚᱞᱤᱧ ᱡᱚᱢ ᱛᱟᱦᱮᱸᱫ, ᱥᱚᱯᱷᱚᱞ ᱡᱚᱢ ᱫᱚ ᱰᱚᱠᱴᱚᱨᱮ ᱢᱟᱱᱟ ᱟᱠᱟᱫᱤᱧᱟ᱾ ᱟᱫᱚ ᱢᱚᱪᱟ ᱠᱚ ᱵᱮᱥ ᱵᱟᱭ ᱵᱩᱡᱷᱟᱹᱜ ᱛᱮ ᱵᱟᱫᱽᱫᱷᱚᱜ ᱠᱟᱹᱱᱟᱹᱧ ᱯᱟᱱ ᱡᱚᱢ᱾ ᱟᱫᱚ ᱛᱚ ᱯᱷᱟᱭᱱᱟᱞᱤ ᱱᱚᱜᱼᱚ ᱱᱚᱰᱮ ᱛᱟᱵᱚ ᱱᱤᱛᱚᱜ ᱡᱮᱨᱚᱠᱥ ᱫᱚᱠᱟᱱᱤᱧ ᱦᱮᱡ ᱥᱮᱴᱮᱨᱮᱱᱟ᱾ ᱟᱨ ᱡᱮᱨᱚᱠᱥ ᱵᱟᱠᱷᱨᱟᱧ ᱮᱢ ᱟᱠᱟᱫᱮᱭᱟ, ᱡᱮᱨᱚᱠᱥ ᱮᱫᱟᱭ᱾ ᱟᱨ ᱱᱚᱛᱮ ᱛᱟᱵᱚ ᱪᱟᱞᱟᱣᱱᱟ ᱵᱷᱤᱢᱠᱩᱸᱰ᱾ ᱱᱚᱰᱮ ᱠᱷᱚᱱ 6-7 ᱠᱤᱞᱳᱢᱤᱴᱟᱨ ᱜᱟᱱ ᱦᱩᱭᱩᱜᱼᱟ᱾ ᱟᱨ ᱱᱚᱛᱮ ᱢᱟ ᱤᱧᱤᱧ ᱦᱮᱡ ᱮᱱᱟ᱾ ᱟᱨ ᱱᱚᱜᱼᱚ ᱱᱚᱝᱠᱟ ᱡᱮᱨᱚᱠᱥ ᱤᱧ, ᱡᱮᱨᱚᱠᱥ ᱦᱩᱭ ᱞᱮᱱᱠᱷᱟᱱ ᱱᱚᱣᱟ ᱫᱷᱟᱨᱮ ᱫᱷᱟᱨᱮ ᱛᱮ ᱱᱚᱝᱠᱟ ᱫᱚᱠᱟᱱ ᱠᱚ ᱜᱚᱴᱟ ᱜᱮ ᱢᱮᱱᱟᱜᱼᱟ᱾ ᱮᱢᱟᱱ ᱛᱮᱱ ᱫᱚᱠᱟᱱ, ᱡᱚᱛᱚ ᱞᱮᱠᱟᱱᱟᱜ ᱫᱚᱠᱟᱱ ᱢᱮᱱᱟᱜᱼᱟ᱾ ᱚᱱᱛᱮ ᱨᱮᱦᱚᱸ ᱢᱮᱱᱟᱜᱼᱟ᱾ ᱱᱚᱛᱮ ᱨᱮ ᱪᱮᱫ ᱥᱟᱭᱠᱮᱞ ᱨᱤᱯᱮᱭᱟᱨᱤᱝ ᱫᱚᱠᱟᱱ ᱠᱚ ᱢᱮᱱᱟᱜᱼᱟ᱾ ᱚᱱᱟ ᱡᱟᱦᱟᱱᱟᱜ ᱡᱮᱨᱚᱠᱥ ᱵᱟᱠᱷᱨᱟᱧ ᱪᱟᱞᱟᱣ ᱞᱮᱱᱟ, ᱡᱮᱨᱚᱠᱥ ᱵᱟᱲᱟ ᱠᱟᱛᱮᱧ ᱦᱮᱡ ᱮᱱᱟ᱾ ᱟᱫᱚ ᱱᱚᱣᱟ ᱫᱚ ᱟᱞᱮ ᱪᱷᱚᱠᱚ ᱠᱟᱱᱟ ᱥᱮ, ᱟᱫᱚᱧ ᱢᱮᱱᱟ ᱪᱚᱞᱚ ᱱᱚᱰᱮ ᱠᱟᱹᱴᱤᱡ ᱵᱷᱤᱰᱤᱭᱳ ᱵᱮᱱᱟᱣ ᱧᱚᱜ ᱦᱩᱭᱩᱜᱼᱟ᱾ ᱟᱫᱚ ᱱᱚᱛᱮ ᱨᱮ ᱛᱤᱸᱜᱩ ᱠᱟᱛᱮ ᱦᱟᱸᱜ ᱵᱷᱤᱰᱤᱭᱳᱧ ᱵᱮᱱᱟᱣᱮᱫᱼᱟ ᱛᱟᱵᱚ᱾ ᱯᱷᱟᱭᱱᱟᱞᱤ ᱱᱤᱛᱚᱜ ᱫᱚ ᱴᱷᱟᱹᱠᱩᱨᱢᱩᱸᱰᱟᱹ ᱞᱤᱧ ᱪᱟᱞᱟᱜ ᱠᱟᱱᱟ ᱛᱟᱵᱚ᱾ ᱛᱚ ᱱᱚᱜᱼᱚ ᱱᱚᱝᱠᱟ ᱜᱟᱰᱟ ᱨᱮᱭᱟᱜ ᱫᱟᱜ ᱦᱚᱸ ᱵᱚᱰᱮ ᱟᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱧᱩᱨᱩᱜᱼᱟ, ᱱᱤᱛᱚᱜ ᱫᱚ ᱯᱷᱟᱫᱟ ᱧᱚᱜ ᱟᱠᱟᱜᱼᱟ᱾ ᱛᱚ ᱯᱷᱟᱫᱟ ᱟᱠᱟᱫ ᱛᱮᱜᱮ ᱱᱟᱦᱟᱜ ᱦᱟᱴ ᱠᱚᱢᱟ ᱱᱟᱦᱟᱜ ᱵᱟᱝ, ᱴᱷᱟᱹᱠᱩᱨᱢᱩᱸᱰᱟᱹ ᱞᱮ ᱪᱟᱞᱟᱜ ᱠᱟᱱᱟ᱾ ᱴᱷᱟᱹᱠᱩᱨᱢᱩᱸᱰᱟᱹ ᱨᱮ ᱠᱟᱹᱢᱤ ᱪᱟᱵᱟ ᱠᱟᱛᱮ ᱛᱮᱦᱮᱧ ᱥᱳᱢᱵᱟᱨ ᱠᱟᱱᱟ, ᱥᱳᱢᱵᱟᱨ ᱦᱟᱴ ᱦᱩᱭᱩᱜ ᱠᱟᱱᱟ, ᱚᱱᱟ ᱦᱟᱴ ᱥᱮᱫ ᱛᱮ ᱱᱟᱦᱟᱜ ᱫᱟᱬᱟ ᱛᱚᱨᱟ ᱦᱩᱭᱩᱜᱼᱟ᱾ ᱟᱨ ᱢᱤᱫᱴᱟᱝ ᱠᱚᱲᱟ ᱛᱟᱭᱚᱢ ᱥᱮᱫ ᱛᱮ ᱦᱤᱡᱩᱜ ᱠᱟᱱᱟ, ᱛᱤᱱ ᱮᱱᱟᱝ ᱮ ᱥᱮᱴᱮᱨ ᱞᱤᱧᱟ ᱥᱮ ᱵᱟᱝᱟ, ᱟᱹᱞᱤᱧ ᱞᱤᱧ ᱢᱟᱲᱟᱝ ᱟᱠᱟᱫᱮᱭᱟ᱾ ᱱᱚᱜᱼᱚ ᱟᱹᱞᱤᱧ ᱢᱟᱲᱟᱝ ᱢᱟᱲᱟᱝ ᱛᱮ ᱴᱨᱟᱠᱴᱚᱨ ᱪᱟᱞᱟᱜ ᱠᱟᱱᱟ᱾ ᱟᱹᱞᱤᱧ ᱱᱤᱛᱚᱜ ᱱᱚᱣᱟ ᱢᱮᱱ ᱨᱳᱰ ᱨᱮᱞᱤᱧ ᱛᱤᱸᱜᱩ ᱟᱠᱟᱱᱟ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱠᱷᱚᱱ ᱟᱱᱫᱚᱯᱩᱨ ᱦᱩᱭᱩᱜ ᱠᱟᱱᱟ 43 ᱠᱤᱞᱳᱢᱤᱴᱟᱨ, ᱟᱨ ᱴᱷᱟᱹᱠᱩᱨᱢᱩᱸᱰᱟᱹ ᱦᱩᱭᱩᱜ ᱠᱟᱱᱟ 3 ᱠᱤᱞᱳᱢᱤᱴᱟᱨ᱾ ᱛᱚ ᱱᱚᱜᱼᱚ ᱱᱚᱝᱠᱟ ᱵᱮᱝᱠ ᱥᱟᱢᱱᱟ ᱨᱮᱞᱮ ᱛᱤᱸᱜᱩ ᱟᱠᱟᱱᱟ ᱱᱤᱛᱚᱜ ᱫᱚ᱾ ᱟᱨ ᱵᱮᱝᱠ ᱵᱟᱞᱟ ᱦᱟᱸᱜ ᱢᱟ ᱫᱟᱠᱟ ᱡᱚᱢ ᱪᱷᱩᱴᱤ ᱢᱟ ᱵᱟᱝ ᱠᱚ ᱞᱟᱹᱭᱟ, ᱟᱨ ᱩᱱᱠᱩ ᱫᱟᱠᱟ ᱡᱚᱢ ᱠᱚ ᱩᱴᱷᱟᱹᱣ ᱟᱠᱟᱱᱟ᱾ ᱨᱚᱦᱮᱫ ᱠᱚᱣᱟᱢ ᱥᱮ ᱵᱟᱝ? ᱱᱩᱭ ᱦᱤᱨᱳ ᱛᱟᱞᱮ ᱥᱮᱴᱮᱨ ᱮᱱᱟᱭ᱾ ᱟᱹᱰᱤ ᱡᱳᱨᱤᱧ ᱠᱩᱫᱟᱹᱣ ᱟᱠᱟᱫ ᱠᱚ ᱛᱟᱦᱮᱸᱫ, ᱵᱮᱝᱠ ᱨᱮ ᱟᱹᱛᱩ ᱨᱤᱧ ᱥᱮᱴᱮᱨ ᱟᱠᱟᱫ ᱠᱚᱣᱟ᱾ ᱛᱚ, ᱱᱚᱜᱼᱚ ᱱᱚᱰᱮ ᱵᱮᱝᱠ, ᱵᱮᱝᱠ ᱚᱯᱷ ᱤᱱᱰᱤᱭᱟ᱾ ᱵᱟᱹᱜᱤ ᱦᱚᱴᱚᱣᱟᱫᱤᱧ ᱛᱟᱦᱮᱸᱫ ᱠᱤᱱ᱾ ᱛᱚ, ᱛᱮᱦᱮᱧ ᱫᱚ ᱯᱷᱟᱸᱠᱟ ᱜᱮ ᱱᱟᱦᱟᱜ ᱵᱩᱡᱷᱟᱹᱜ ᱠᱟᱱᱟ, ᱞᱚᱜᱚᱱ ᱜᱮ ᱦᱩᱭᱩᱜ ᱞᱮᱠᱟ ᱵᱩᱡᱷᱟᱹᱜ ᱠᱟᱱᱟ ᱠᱟᱹᱢᱤ᱾ ᱛᱚ, ᱞᱚᱜᱚᱱ ᱦᱩᱭ ᱞᱮᱱᱠᱷᱟᱱ ᱚᱱᱟᱜᱮ ᱥᱩᱵᱤᱫᱷᱟᱜᱼᱟ᱾ ᱛᱚ, ᱡᱟᱦᱟᱸᱭ ᱠᱚᱯᱮ ᱦᱤᱡᱩᱜ ᱠᱷᱟᱱ, ᱱᱚᱰᱮ ᱫᱚᱠᱟᱱ ᱦᱚᱸ ᱢᱮᱱᱟᱜᱼᱟ, ᱪᱚᱠᱞᱮᱴ, ᱡᱚᱲᱠᱤᱭᱟᱹ, ᱵᱤᱥᱠᱩᱴ ᱠᱚ, ᱪᱟ, ᱵᱤᱥᱠᱩᱴ, ᱡᱚᱛᱚᱣᱟᱜ ᱢᱮᱱᱟᱜᱼᱟ᱾ ᱫᱟᱜ ᱵᱳᱛᱚᱞ᱾ ᱛᱚ, ᱱᱚᱜᱼᱚ ᱱᱚᱝᱠᱟ ᱴᱷᱟᱹᱠᱩᱨ ᱢᱩᱸᱰᱟᱹ ᱨᱮᱭᱟᱜ ᱱᱟᱡᱟᱨᱟ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱮᱛᱟᱨ ᱢᱟ ᱡᱚᱛᱚ ᱦᱚᱲᱟᱜ ᱜᱮ ᱵᱟᱡᱟᱨ ᱨᱮᱢᱟ ᱠᱟᱹᱢᱤ ᱛᱟᱦᱮᱸ ᱧᱚᱜᱚᱜ ᱜᱮᱭᱟ, ᱛᱚ ᱫᱤᱱ ᱜᱮ ᱱᱚᱝᱠᱟ ᱜᱮ ᱟᱫᱚ ᱵᱷᱤᱰᱤᱭᱳ ᱠᱚ ᱛᱟᱦᱮᱸ ᱧᱚᱜᱚᱜ ᱜᱮᱭᱟ᱾ ᱱᱚᱰᱮ ᱜᱩᱯᱪᱩᱯ ᱠᱚ ᱯᱚᱦᱟᱜᱮᱜᱼᱟ ᱠᱩᱲᱤ ᱜᱤᱫᱽᱨᱟᱹ, ᱟᱨ ᱱᱩᱭ ᱢᱟᱨᱟᱝ ᱵᱟᱵᱟ ᱛᱟᱞᱮ ᱱᱚᱰᱮ ᱛᱤᱸᱜᱩ ᱟᱠᱟᱱᱟᱭ᱾ ᱧᱮᱞ ᱫᱟᱲᱮᱭᱟᱜ ᱱᱚᱣᱟ ᱟᱱᱫᱚᱯᱩᱨ ᱯᱟᱥᱴᱟ ᱱᱚᱣᱟ᱾ ᱱᱚᱣᱟ ᱱᱚᱰᱮ ᱜᱮ ᱚᱱᱟ ᱵᱮᱝᱠ ᱫᱚ᱾ ᱦᱮᱸ? ᱱᱚᱣᱟ ᱱᱚᱰᱮ ᱴᱷᱟᱹᱠᱩᱨ ᱢᱩᱸᱰᱟᱹ ᱥᱴᱮᱴ ᱵᱮᱝᱠ᱾ ᱱᱚᱰᱮ ᱯᱮ ᱧᱮᱞ ᱫᱟᱲᱮᱭᱟᱜ ᱠᱟᱱᱟ᱾ ᱚᱱᱟ ᱵᱷᱤᱛᱨᱤ ᱨᱮᱜᱮ ᱱᱟᱜ ᱞᱤᱧ ᱵᱚᱞᱚᱱ ᱞᱟᱹᱜᱤᱫᱚᱜ᱾ ᱦᱤᱡᱩᱜ ᱢᱮ᱾ ᱛᱚ, ᱱᱚᱰᱮᱱᱟᱜ ᱠᱟᱹᱢᱤ ᱪᱟᱵᱟ ᱠᱟᱛᱮ, ᱱᱚᱣᱟ ᱵᱷᱤᱛᱨᱤ ᱨᱮᱦᱚᱸ ᱠᱚ ᱡᱟᱢ ᱟᱠᱟᱱᱟ ᱥᱮ ᱪᱮᱫ ᱞᱮᱠᱟ? ᱚᱠᱟ ᱱᱚᱰᱮ ᱨᱟᱱ ᱠᱚᱠᱚ ᱟᱹᱠᱷᱨᱤᱧᱮᱜᱼᱟ᱾ ଆପଣମାନେ ଚାଲି ବୁଲି ହଉନି, ଉଠି ବସି ହଉନି, ଅଣ୍ଟା ଆପଣଙ୍କର ଦରଜ, ଅଣ୍ଟା ପୀଡ଼ା, ଅଣ୍ଟା ଆପଣଙ୍କର ଟାଣୁଛି, ᱱᱚᱰᱮ ᱵᱚᱥି ᱩଠିବା ଟିକେ ଚପଲ, ᱪᱚᱯᱚᱞ ᱫᱚᱠᱟᱱ᱾ ᱱᱤᱛᱚᱜ ᱥᱟᱶ ᱯᱷᱟᱭᱱᱟᱞᱤ ᱥᱳᱢᱵᱟᱨ ᱦᱟᱴ ᱨᱮᱞᱤᱧ ᱵᱚᱞᱚ ᱟᱠᱟᱱᱟ ᱱᱤᱛᱚᱜ ᱫᱚ᱾ ᱱᱚᱰᱮ ᱪᱟᱛᱚᱢ᱾ ᱱᱤᱛᱚᱜ ᱡᱟᱹᱯᱩᱫ ᱫᱤᱱ ᱪᱟᱛᱚᱢ ᱵᱟᱠᱷᱟᱱ ᱦᱚᱲ ᱵᱟᱠᱚ ᱪᱟᱞᱟᱣ ᱫᱟᱲᱮᱭᱟᱜ ᱠᱟᱱᱟ᱾ ᱱᱚᱜᱼᱚᱭ ᱱᱚᱰᱮ ᱪᱟᱛᱚᱢ᱾ ᱪᱟᱛᱚᱢ ᱵᱟᱞᱟ କୁଆଡ଼େ ଗଲା? ᱛᱚ ᱚᱸᱰᱮ ᱵᱞᱚᱜ ᱤᱧ ᱥᱩᱴ ᱮᱫ ᱛᱟᱦᱮᱸᱫ, ᱢᱟᱱᱟᱭᱤᱧ ᱠᱟᱱᱟ ᱠᱚ᱾ ᱟᱹᱰᱤ ᱵᱮᱠᱟᱨᱤᱭᱟᱹ ᱫᱚᱠᱟᱱ ᱠᱟᱱᱟ᱾ ᱞᱟᱡᱟᱜ ᱠᱟᱱᱟᱭ᱾ ᱞᱟᱡᱟᱜ ᱠᱟᱱᱟᱭ᱾ ᱛᱮᱦᱮᱧ ᱫᱚᱠᱚ ᱵᱷᱤᱲᱚ ᱧᱚᱜ ᱜᱮᱭᱟ ᱛᱟᱵᱚ ᱦᱟᱴ᱾ ᱱᱚᱣᱟ ᱫᱚ ᱥᱩᱭ ᱵᱟᱞᱟ᱾ ᱵᱟᱝᱜᱮ, ᱚᱱᱠᱟ ᱜᱮ ᱯᱟᱞᱮ ᱟᱨᱚ᱾ ᱵᱚᱫᱚᱞ ᱟᱹᱜᱩᱭᱟ ᱵᱚᱱ ᱮᱠᱷᱚᱱ ᱢᱟ᱾ ᱛᱚ ᱱᱤᱛᱚᱜ ᱫᱚ ᱯᱚᱨᱤᱵᱟ ᱦᱟᱴ ᱥᱮᱫ ᱞᱮ ᱦᱮᱡ ᱟᱠᱟᱱᱟ᱾ ᱟᱲᱟᱜ ᱱᱟᱦᱟᱜ ᱞᱮ ᱤᱫᱤ ᱞᱟᱹᱜᱤᱫ ᱛᱮ ᱟᱲᱟᱜ ᱤᱧ ᱯᱟᱱᱛᱮᱭᱟ, ᱟᱫᱚ ᱟᱲᱟᱜ ᱜᱮ ᱵᱟᱹᱧ ᱧᱟᱢ ᱫᱟᱲᱮᱭᱟᱜ ᱠᱟᱱᱟ᱾ ᱟᱨ ᱞᱚᱥᱚᱫ ᱨᱮ ᱛᱟᱲᱟᱢ ᱦᱚᱸ᱾ ᱤᱧᱟᱹᱜ ᱯᱚᱥᱚᱱᱫ ᱨᱮᱭᱟᱜ ᱟᱲᱟᱜ ᱜᱮ ᱵᱟᱹᱱᱩᱜᱼᱟ᱾ ᱛᱚ ᱪᱟᱛᱚᱢ ᱢᱤᱫᱴᱟᱝ, ᱜᱩᱝᱜᱩ ᱢᱤᱫᱴᱟᱝ ᱞᱮ ᱠᱤᱨᱤᱧ ᱠᱮᱜᱼᱟ᱾ ᱟᱨ ᱱᱤᱛᱚᱝ ᱦᱟᱯᱮ ᱟᱨ ᱪᱮᱫ ᱠᱚᱪᱚ ᱱᱟᱦᱟᱜ ᱞᱮ ᱠᱤᱨᱤᱧᱮᱜᱼᱟ᱾ ᱦᱟᱴ ᱢᱟ ᱥᱮᱬᱟ ᱤᱫᱤᱜ ᱠᱟᱱ ᱜᱮᱭᱟ᱾ ᱥᱩᱱᱩᱢ ᱠᱤᱨᱤᱧ ᱦᱚᱲ ᱮᱴᱟᱜ ᱥᱮᱫ ᱨᱮ ᱠᱚᱭᱚᱜ ᱤᱫᱤᱭᱮᱜᱼᱟ᱾ ᱟᱹᱵᱤᱱ ᱵᱟᱨ ᱦᱚᱲ ᱜᱮ? ᱦᱳᱭ᱾ ᱯᱮ ᱦᱚᱲᱟᱞᱮ᱾ ᱱᱚᱰᱮ ᱵᱟᱹᱨᱩ ᱥᱩᱱᱩᱢ ᱞᱮ ᱠᱤᱨᱤᱧᱮᱜᱼᱟ᱾ ᱛᱚ ᱫᱚᱠᱛᱟ ᱠᱟᱹᱴᱤᱡ ᱞᱮ ᱤᱫᱤ ᱛᱚᱨᱟ ᱧᱚᱜᱟ᱾ ᱱᱚᱜᱼᱚ ᱱᱚᱰᱮ ᱦᱟᱲᱟᱢ ᱵᱟᱵᱟ ᱫᱚᱠᱛᱟᱭ ᱫᱚᱠᱟᱱ ᱟᱠᱟᱜᱼᱟ᱾ ᱢᱚᱥᱟ, ଦୋକ୍ତା କେତେ? 20 ଟଙ୍କାର ଦିଅ। ᱛᱚ ᱱᱚᱰᱮ ᱫᱚᱠᱛᱟ ᱱᱟᱦᱟᱜ ᱤᱧ ᱠᱤᱨᱤᱧ ᱧᱚᱜᱮᱜᱼᱟ᱾ ᱱᱚᱰᱮ ᱜᱩᱣᱟᱹ ᱠᱷᱩᱲ ᱠᱚ ᱢᱮᱱᱟᱜᱼᱟ, ᱚᱠᱚᱭ ᱠᱚᱯᱮ ᱜᱷᱟᱥᱟᱜ ᱠᱷᱟᱱ 20 ଟଙ୍କାର ଦିଅ। ᱛᱚ ᱫᱚᱠᱛᱟ ᱠᱟᱹᱴᱤᱡ ᱠᱟᱹᱴᱤᱡ ᱡᱚᱢ ᱵᱟᱲᱟ ᱧᱚᱜ ᱦᱩᱭᱩᱜ ᱠᱟᱱᱟ ᱥᱮ᱾ ᱢᱚᱥᱟ, ᱵᱚᱞ ᱱᱟ᱾ ᱦᱮᱸ? ᱛᱚ ᱱᱚᱜᱼᱚᱭ ᱤᱧ ᱠᱤᱨᱤᱧ ᱠᱮᱜᱼᱟ 20 ᱴᱟᱠᱟ ᱨᱮᱭᱟᱜ ᱫᱚᱠᱛᱟ᱾ ରାଗ ଅଛି ତ? ᱛᱚ ᱠᱤᱨᱤᱧ ᱵᱟᱲᱟ ᱦᱩᱭ ᱜᱚᱫ ᱠᱮᱜᱼᱟ ᱱᱟᱦᱟᱜ ᱞᱮ᱾ ᱪᱮᱛᱟᱱ ᱥᱮᱫ ᱫᱟᱜ ᱮ ᱨᱟᱠᱟᱵ ᱠᱮᱫ ᱜᱮᱭᱟ᱾ ᱵᱟᱹᱲᱤᱡ ᱮᱢ ᱞᱟᱡᱟᱣ ᱜᱚᱫᱚᱜ ᱠᱟᱱᱟ ᱵᱟᱝ? ᱱᱩᱭ ᱠᱚᱲᱟ ᱛᱟᱞᱮ ᱜᱟᱹᱰᱤ ᱨᱮ ᱦᱮᱞᱯᱚᱨ ᱟᱠᱟᱱᱟᱭ, ᱞᱟᱡᱟᱜ ᱠᱟᱱᱟᱭ᱾ ᱯᱟᱹᱪᱷᱞᱟᱹ ᱥᱮᱫ ᱮ ᱫᱮᱭᱟ ᱠᱮᱜᱼᱟ᱾ ᱟᱨᱚ ᱥᱟᱢᱟᱝ᱾ ᱯᱷᱟᱭᱱᱟᱞᱤ ᱱᱤᱛᱚᱝ ᱦᱟᱴ ᱠᱷᱚᱱ ᱦᱮᱡ ᱠᱟᱛᱮ ᱱᱚᱣᱟ ᱥᱤᱸᱡᱚ ᱥᱟᱠᱟᱢ ᱤᱫᱤ ᱱᱟᱦᱟᱜ ᱤᱧ ᱦᱮᱡ ᱟᱠᱟᱱᱟ ᱛᱟᱵᱚ᱾ ᱟᱨ ᱱᱚᱜᱼᱚ ᱱᱚᱰᱮ ᱫᱟᱨᱮ, ᱟᱨ ᱱᱚᱣᱟ ᱠᱟᱹᱴᱤᱡ ᱨᱟᱱ ᱨᱮ ᱞᱟᱹᱠᱛᱤ ᱡᱚᱜᱚᱜ ᱠᱟᱱᱟ, ᱚᱱᱟᱛᱮ ᱤᱫᱤᱧ ᱦᱮᱡ ᱟᱠᱟᱱᱟ ᱛᱟᱵᱚ᱾ ᱟᱨ ᱱᱚᱜᱼᱚ ᱱᱟ ᱠᱚᱨᱮ ᱧᱮᱞ ᱫᱟᱲᱮᱭᱟᱜ ᱠᱟᱱᱟ ᱯᱮ ᱞᱤᱢᱵᱩ ᱫᱟᱨᱮ, ᱱᱚᱣᱟ ᱫᱚ ᱢᱩᱱᱜᱟᱹ ᱫᱟᱨᱮ, ᱱᱚᱣᱟ ᱫᱚ ᱩᱞ ᱫᱟᱨᱮ᱾